ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱚᱨᱡᱩᱱ ᱥᱚᱨᱮᱱ ᱟᱨ ᱥᱟᱶᱛᱮᱱ ᱠᱚᱣᱟᱜ ᱡᱷᱤᱠᱟᱹ ᱞᱟᱜᱽᱲᱮ ᱥᱮᱨᱮᱧ᱾ ᱥᱮᱨᱮᱧ ᱨᱮᱫᱚ ᱚᱨᱡᱩᱱ ᱥᱚᱨᱮᱱ ᱟᱨ ᱞᱟᱞᱩ ᱢᱩᱨᱢᱩ᱾ ᱛᱟᱞᱟ ᱠᱩᱞᱦᱤ ᱟᱠᱟ᱾ ᱚᱨᱡᱩᱱ ᱥᱚᱨᱮᱱ ᱟᱨ ᱥᱟᱶᱛᱮᱱ ᱠᱚᱣᱟᱜ ᱡᱷᱤᱠᱟᱹ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱚᱨᱡᱩᱱ ᱥᱚᱨᱮᱱ ᱟᱨ ᱞᱟᱞᱩ ᱢᱩᱨᱢᱩ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱢᱤᱫ ᱥᱟᱯᱲᱟᱣ ᱟᱠᱷᱲᱟ ᱨᱮ ᱫᱤᱥᱚᱢ ᱨᱮᱱ ᱡᱩᱫᱟᱹ ᱡᱩᱫᱟᱹ ᱥᱚᱱᱤᱨᱵᱷᱚᱨ ᱜᱩᱴ ᱨᱮᱱ ᱥᱚᱦᱮᱫ ᱠᱚ ᱥᱟᱶ ᱮ ᱜᱟᱯᱟᱞᱢᱟᱨᱟᱣ ᱟᱠᱟᱫᱼᱟ᱾ ᱢᱤᱫ ᱴᱩᱭᱤᱴ ᱵᱟᱨᱛᱮ ᱨᱮ ᱢᱟᱨᱟᱝ ᱢᱚᱱᱛᱨᱤᱭ ᱢᱮᱱ ᱟᱠᱟᱫᱼᱟ, ᱛᱤᱨᱞᱟᱹ ᱠᱚ ᱠᱷᱮᱢᱚᱛᱟ ᱨᱮ ᱟᱹᱜᱩᱭ ᱱᱤᱭᱟᱹ ᱱᱚᱣᱟ ᱜᱩᱴ ᱫᱚ ᱧᱩᱢᱟᱱᱟᱜ ᱮᱱᱮᱢ ᱮ ᱫᱚᱦᱚ ᱟᱠᱟᱫᱼᱟ᱾ ᱛᱮᱦᱮᱧᱟᱜ ᱱᱚᱣᱟ ᱵᱷᱟᱨᱪᱩᱣᱟᱞ ᱟᱠᱷᱲᱟ ᱨᱮ ᱚᱱᱟ ᱜᱩᱴ ᱠᱚ ᱩᱛᱱᱟᱹᱣ ᱫᱤᱥᱟᱹ ᱥᱚᱨᱠᱟᱨᱤ ᱜᱚᱲᱚ ᱥᱚᱯᱚᱦᱚᱫ ᱦᱚᱸ ᱮᱢ ᱟᱠᱟᱱᱟ᱾ ᱱᱚᱣᱟ ᱜᱚᱲᱚ ᱥᱚᱯᱚᱦᱚᱫ ᱚᱱᱟ ᱜᱩᱴ ᱠᱚ ᱟᱠᱚᱣᱟᱜ ᱠᱟᱹᱢᱤ ᱨᱮ ᱫᱟᱲᱮ ᱮᱢᱟ ᱟᱠᱚᱣᱟ, ᱥᱟᱶᱛᱮ ᱡᱟᱹᱛᱤᱭᱟᱹᱨᱤ ᱵᱷᱟᱹᱞᱟᱹᱭ ᱨᱮ ᱛᱤᱨᱞᱟᱹ ᱠᱚ ᱟᱨᱦᱚᱸ ᱠᱚ ᱞᱟᱦᱟ ᱦᱤᱡᱩᱜᱼᱟ ᱢᱮᱱᱛᱮ ᱢᱟᱱᱚᱛᱟᱱ ᱢᱳᱫᱤ ᱢᱮᱱ ᱛᱚᱨᱟ ᱠᱮᱫᱼᱟ᱾ ᱫᱤᱥᱚᱢ ᱨᱮ ᱠᱳᱨᱳᱱᱟ ᱟᱡᱟᱨ ᱩᱱᱩᱪᱟᱹᱲ ᱟᱨᱦᱚᱸ 40,000 ᱮ ᱯᱟᱨᱚᱢ ᱟᱠᱟᱫᱼᱟ᱾ ᱯᱟᱨᱚᱢᱮᱱ 24 ᱴᱟᱲᱟᱝ ᱨᱮ ᱱᱟᱣᱟ ᱠᱟᱛᱮ 41,195 ᱡᱚᱱᱟ ᱠᱳᱨᱳᱱᱟ ᱨᱮᱠᱚ ᱯᱟᱲᱟᱣ ᱟᱠᱟᱱᱟ᱾ ᱞᱟᱦᱟᱛᱮ ᱱᱚᱣᱟ ᱞᱮᱠᱷᱟ ᱫᱚ ᱛᱟᱦᱮᱸ ᱠᱟᱱᱟ 38,353᱾ ᱩᱱ ᱚᱠᱛᱮ ᱵᱮᱥᱚᱜ ᱠᱟᱱ ᱠᱚᱣᱟᱜ ᱞᱮᱠᱷᱟ ᱦᱚᱸ ᱱᱟᱥᱮ ᱠᱚᱢ ᱠᱟᱛᱮ 39,069 ᱦᱩᱭ ᱟᱠᱟᱱᱟ᱾ ᱛᱚᱵᱮ ᱢᱤᱫ ᱢᱟᱦᱟ ᱨᱮ ᱜᱩᱨᱚᱜ ᱞᱮᱠᱷᱟ ᱱᱟᱥᱮ ᱠᱚᱢ ᱠᱟᱛᱮ 490 ᱦᱩᱭ ᱟᱠᱟᱱᱟ᱾ ᱢᱮᱱ ᱛᱚᱨᱟ ᱞᱮᱠ ᱠᱟᱱᱟ, ᱫᱤᱥᱚᱢ ᱡᱟᱠᱟᱛ ᱨᱮ ᱱᱤᱛ ᱦᱟᱹᱵᱤᱡ ᱛᱮ ᱡᱚᱛᱚᱢ ᱨᱮ 4,29,669 ᱡᱚᱱᱟ ᱠᱳᱨᱳᱱᱟ ᱟᱡᱟᱨ ᱛᱮᱠᱚ ᱜᱚᱡ ᱟᱠᱟᱱᱟ᱾ ᱯᱚᱱᱚᱛ ᱨᱮ ᱫᱤᱱᱟᱹᱢ ᱠᱳᱨᱳᱱᱟ ᱩᱱᱩᱪᱟᱹᱲ ᱟᱨᱦᱚᱸ ᱱᱟᱥᱮ ᱵᱟᱲᱦᱟᱣ ᱟᱠᱟᱱᱟ᱾ ᱯᱟᱨᱚᱢᱮᱱ 24 ᱴᱟᱲᱟᱝ ᱨᱮ ᱱᱟᱣᱟ ᱠᱟᱛᱮ 700 ᱡᱚᱱᱟ ᱠᱳᱨᱳᱱᱟ ᱨᱮᱠᱚ ᱯᱟᱲᱟᱣ ᱟᱠᱟᱱᱟ᱾ ᱞᱟᱦᱟ ᱦᱤᱞᱳᱜ ᱱᱚᱣᱟ ᱞᱮᱠᱷᱟ ᱫᱚ 639 ᱛᱟᱦᱮᱸ ᱠᱟᱱᱟ᱾ ᱛᱚᱵᱮ ᱩᱱ ᱚᱠᱛᱮ ᱵᱮᱥᱚᱜ ᱠᱟᱱ ᱠᱚᱣᱟᱜ ᱞᱮᱠᱷᱟ ᱵᱟᱲᱦᱟᱣ ᱠᱟᱛᱮ 746 ᱦᱩᱭ ᱟᱠᱟᱱᱟ᱾ ᱦᱚᱞᱟ ᱛᱩᱨᱩᱭ ᱡᱚᱱᱟ ᱠᱳᱨᱳᱱᱟ ᱨᱩᱜᱤ ᱦᱚᱸᱠᱚ ᱜᱚᱡ ᱟᱠᱟᱱᱟ᱾ ᱫᱤᱥᱚᱢ ᱡᱟᱠᱟᱛ ᱨᱮ ᱱᱤᱛ ᱦᱟᱹᱵᱤᱡ ᱛᱮ 52 ᱠᱟᱨᱳᱲ 36 ᱞᱟᱠᱷ 71,019 ᱜᱚᱴᱟᱝ ᱴᱤᱠᱟᱹ ᱨᱮᱭᱟᱜ ᱰᱳᱡᱽ ᱮᱢ ᱟᱠᱟᱣᱟᱫ ᱠᱚᱣᱟ᱾ ᱱᱚᱣᱟ ᱢᱩᱫᱽᱨᱮ ᱦᱚᱞᱟ ᱜᱮ 44 ᱞᱟᱠᱷ 19,600 ᱠᱷᱚᱱ ᱦᱚᱸ ᱵᱟᱹᱲᱛᱤ ᱰᱳᱡᱽ ᱠᱚ ᱧᱟᱢ ᱟᱠᱟᱫᱼᱟ᱾ ᱱᱚᱣᱟ ᱯᱚᱱᱚᱛ ᱨᱮ ᱱᱤᱛ ᱦᱟᱹᱵᱤᱡ ᱛᱮ 3 ᱠᱟᱨᱳᱲ 30 ᱞᱟᱠᱷ 26,184 ᱰᱳᱡᱽ ᱴᱤᱠᱟᱹ ᱮᱢ ᱟᱠᱟᱣᱟᱫ ᱠᱚᱣᱟ᱾ ᱩᱱᱠᱩ ᱢᱩᱫᱽᱨᱮ ᱦᱚᱞᱟ ᱢᱤᱫ ᱢᱟᱦᱟ ᱨᱮᱜᱮ 2,81,676 ᱴᱤᱠᱟᱹ ᱨᱮᱭᱟᱜ ᱰᱳᱡᱽ ᱮᱢ ᱟᱠᱟᱱᱟ᱾ 18 ᱠᱷᱚᱱ 44 ᱵᱚᱪᱷᱚᱨ ᱩᱢᱮᱨ ᱨᱮᱱ ᱠᱚ ᱢᱩᱫᱽᱨᱮ ᱯᱩᱭᱞᱩ ᱟᱨ ᱫᱚᱥᱟᱨ ᱢᱤᱫ ᱛᱮ ᱠᱟᱛᱮ 77 ᱞᱟᱠᱷ 90,987 ᱰᱳᱡᱽ ᱴᱤᱠᱟᱹ ᱮᱢ ᱟᱠᱟᱣᱟᱫ ᱠᱚᱣᱟ᱾ ᱦᱟᱞᱮ ᱯᱚᱱᱚᱛ ᱨᱮ ᱠᱳᱵᱷᱤᱰ ᱪᱷᱟᱨᱟᱜ ᱥᱟᱢᱵᱲᱟᱣ ᱨᱮ ᱦᱮᱱᱟᱜ ᱨᱮᱦᱚᱸ, ᱠᱳᱞᱠᱟᱛᱟ ᱟᱰᱮᱯᱟᱥᱮ ᱵᱟᱨ ᱯᱮ ᱜᱚᱴᱟᱝ ᱡᱮᱞᱟ ᱨᱮᱭᱟᱜ ᱟᱛᱳ ᱴᱚᱞᱟ ᱮᱞᱟᱠᱟ ᱨᱮᱱ ᱵᱟᱨᱟᱵᱟᱨᱤ ᱢᱟᱱᱣᱟ ᱜᱮ ᱱᱤᱛ ᱦᱚᱸ ᱠᱳᱵᱷᱤᱰ ᱵᱷᱮᱠᱥᱤᱱ ᱟᱣᱛᱟ ᱨᱮ ᱵᱟᱝ ᱟᱹᱜᱩ ᱫᱟᱲᱮ ᱟᱠᱟᱫ ᱠᱚ ᱠᱷᱟᱹᱛᱤᱨ ᱯᱚᱱᱚᱛ ᱨᱮ ᱞᱳᱠᱟᱞ ᱴᱨᱮᱱ ᱥᱮᱱᱚᱜ ᱦᱤᱡᱩᱜ ᱵᱚᱱᱫᱚ ᱛᱟᱦᱮᱱᱟ ᱢᱮᱱᱛᱮ ᱯᱚᱱᱚᱛ ᱥᱚᱨᱠᱟᱨ ᱮ ᱢᱮᱱ ᱟᱠᱟᱫᱼᱟ᱾ ᱛᱮᱦᱮᱧ ᱱᱚᱵᱟᱱᱱᱚ ᱨᱮ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱠᱷᱚᱵᱚᱨᱤᱭᱟᱹ ᱠᱚᱴᱷᱮᱱ ᱱᱚᱣᱟᱭ ᱥᱚᱫᱚᱨ ᱟᱠᱟᱫᱼᱟ᱾ ᱵᱷᱮᱠᱥᱤᱱ ᱚᱵᱷᱟᱵ ᱛᱮ ᱦᱟᱣᱲᱟ, ᱦᱩᱜᱽᱞᱤ, ᱱᱚᱫᱤᱭᱟ ᱟᱨ ᱵᱟᱱᱟᱨ 24 ᱯᱚᱨᱜᱚᱱᱟ ᱨᱮᱭᱟᱜ ᱟᱛᱳ ᱮᱞᱟᱠᱟ ᱨᱮ ᱵᱟᱨᱟᱵᱟᱨᱤ ᱢᱟᱱᱣᱟ ᱜᱮ ᱴᱤᱠᱟᱹ ᱵᱟᱝ ᱮᱢ ᱫᱟᱲᱮ ᱟᱠᱟᱫ ᱠᱚᱣᱟ ᱢᱮᱱᱛᱮ ᱩᱱᱤ ᱢᱮᱱ ᱛᱚᱨᱟ ᱠᱮᱫᱼᱟ᱾ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱨᱳᱢ ᱨᱮ ᱥᱟᱯᱲᱟᱣ ᱠᱟᱱ ᱵᱤᱥᱥᱚ ᱥᱟᱱᱛᱤ ᱫᱩᱯᱲᱩᱵ ᱨᱮ ᱥᱮᱞᱮᱫᱚᱜ ᱱᱮᱣᱛᱟᱭ ᱧᱟᱢ ᱟᱠᱟᱫᱼᱟ᱾ ᱫᱟᱨᱟᱠᱟᱱ ᱚᱠᱴᱳᱵᱚᱨ ᱪᱟᱸᱫᱚ 6 ᱟᱨ 7 ᱢᱟᱹᱦᱤᱛ ᱠᱚᱢᱭᱩᱱᱤᱴᱤ ᱚᱯᱷ ᱥᱟᱱᱛ ᱮᱡᱤᱫᱤᱭᱳ ᱧᱩᱛᱩᱢᱟᱱ ᱢᱤᱫ ᱜᱟᱶᱛᱟ ᱯᱟᱦᱴᱟ ᱠᱷᱚᱱ ᱚᱸᱰᱮ ᱥᱮᱴᱮᱨᱚᱜ ᱫᱤᱥᱚᱢ ᱢᱟᱱᱚᱛᱤᱭᱟᱹ ᱵᱮᱱᱟᱨᱡᱤ ᱪᱤᱴᱷᱤ ᱛᱮᱠᱚ ᱱᱮᱣᱛᱟ ᱟᱠᱟᱫᱮᱭᱟ᱾ ᱚᱱᱟ ᱫᱩᱯᱲᱩᱵ ᱨᱮ ᱯᱳᱯ ᱯᱷᱨᱟᱱᱥᱤᱥ, ᱡᱟᱨᱢᱟᱱ ᱪᱟᱱᱥᱮᱞᱚᱨ ᱮᱧᱡᱮᱞᱟ ᱢᱟᱨᱠᱮᱞ, ᱢᱤᱥᱚᱨ ᱨᱮᱱ ᱟᱦᱢᱮᱫ ᱟᱞ ᱛᱟᱭᱤᱵ ᱞᱮᱠᱟᱱ ᱧᱩᱢ ᱩᱨᱩᱢ ᱞᱤᱰᱟᱨ ᱱᱮ ᱢᱩᱫᱽ ᱨᱮᱜᱮ ᱚᱸᱰᱮ ᱥᱮᱴᱮᱨᱚᱜ ᱨᱮ ᱦᱮᱸ ᱥᱟᱭ ᱠᱚ ᱮᱢ ᱟᱠᱟᱫᱼᱟ ᱢᱮᱱᱛᱮ ᱥᱟᱥᱟᱯᱲᱟᱣ ᱠᱚ ᱯᱟᱦᱴᱟ ᱠᱷᱚᱱ ᱢᱩᱠᱷᱭᱟᱹ ᱢᱚᱱᱛᱨᱤ ᱠᱚ ᱵᱟᱰᱟᱭ ᱦᱚᱪᱚ ᱟᱠᱟᱫᱮᱭᱟ᱾ ᱡᱟᱹᱯᱩᱫ ᱠᱷᱮᱛ ᱫᱩᱯᱲᱩᱵ ᱨᱮ ᱵᱤᱨᱳᱫᱷᱤ ᱥᱚᱦᱮᱫ ᱠᱚᱣᱟᱜ ᱵᱮᱵᱟᱹᱲᱤᱡ ᱵᱮᱵᱷᱟᱨ ᱤᱫᱤ ᱠᱟᱛᱮ ᱥᱚᱨᱠᱟᱨ ᱫᱚ ᱠᱩᱠᱞᱤ ᱨᱟᱠᱟᱵ ᱟᱠᱟᱫᱼᱟ᱾ ᱛᱮᱦᱮᱧ ᱱᱟᱣᱟ ᱫᱤᱞᱞᱤ ᱨᱮ ᱠᱷᱚᱵᱚᱨᱤᱭᱟᱹ ᱠᱚ ᱥᱟᱶ ᱜᱟᱯᱟᱞᱢᱟᱨᱟᱣ ᱚᱠᱛᱮ ᱛᱚᱛᱛᱷᱚ ᱟᱨ ᱩᱯᱟᱹᱪᱷᱟᱹᱱ ᱫᱚᱯᱛᱚᱨ ᱢᱚᱱᱛᱨᱤ ᱢᱟᱱᱚᱛᱟᱱ ᱚᱱᱩᱨᱟᱜᱽ ᱴᱷᱟᱠᱩᱨ ᱱᱚᱣᱟ ᱥᱚᱫᱚᱨ ᱨᱮ ᱢᱮᱱ ᱛᱚᱨᱟ ᱠᱮᱫᱼᱟ, ᱱᱚᱝᱠᱟᱱ ᱵᱮᱵᱷᱟᱨ ᱠᱷᱟᱹᱛᱤᱨ ᱵᱤᱨᱳᱫᱷᱤ ᱠᱚᱫᱚ ᱫᱤᱥᱚᱢ ᱨᱮᱱ ᱢᱟᱱᱣᱟ ᱠᱚᱴᱷᱮᱱ ᱤᱠᱟᱹ ᱠᱷᱚᱡᱽ ᱞᱟᱹᱠᱛᱤ ᱠᱟᱱ ᱛᱟᱠᱚᱣᱟ᱾ ᱛᱮᱦᱮᱧ ᱫᱚ ᱫᱮᱥ ᱫᱤᱥᱚᱢ ᱡᱩᱣᱟᱹᱱ ᱢᱟᱦᱟ᱾ ᱡᱮᱜᱮᱛ ᱡᱟᱠᱟᱛ ᱨᱮᱱ ᱡᱩᱣᱟᱹᱱ ᱠᱚ ᱥᱟᱢᱟᱝ ᱨᱮ ᱦᱮᱱᱟᱜ ᱥᱟᱛᱟᱢ ᱠᱚ ᱪᱮᱛᱟᱱ ᱱᱚᱡᱚᱨ ᱮᱢᱚᱜ ᱫᱤᱥᱟᱹ ᱜᱮ ᱥᱚᱨᱠᱟᱨᱤ ᱟᱨ ᱵᱮᱥᱚᱨᱠᱟᱨᱤ ᱛᱷᱚᱠ ᱨᱮ ᱛᱮᱦᱮᱧᱟᱜ ᱢᱟᱦᱟ ᱫᱚ ᱢᱟᱱᱟᱣ ᱠᱟᱱᱟ᱾ ᱞᱟᱹᱭ ᱛᱚᱨᱟ ᱞᱮᱠ ᱠᱟᱱᱟ, 1999 ᱥᱟᱞᱮ ᱨᱮ ᱫᱮᱥ ᱢᱟᱦᱟᱞ ᱥᱮ ᱨᱟᱥᱴᱨᱚ ᱥᱚᱝᱜᱷᱚ ᱨᱮᱭᱟᱜ ᱥᱟᱫᱷᱟᱨᱚᱱ ᱯᱚᱨᱤᱥᱚᱫ ᱛᱮᱦᱮᱧᱟᱜ ᱢᱟᱦᱟ ᱫᱚ ᱫᱮᱥ ᱫᱤᱥᱚᱢ ᱡᱩᱣᱟᱹᱱ ᱢᱟᱦᱟ ᱞᱮᱠᱟᱛᱮ ᱪᱷᱟᱹᱴᱭᱟᱹᱨ ᱟᱠᱟᱫᱼᱟ᱾ ᱱᱚᱣᱟ ᱫᱤᱥᱚᱢ ᱨᱮᱦᱚᱸ ᱛᱮᱦᱮᱧᱟᱜ ᱢᱟᱦᱟ ᱫᱚ ᱱᱟᱱᱟ ᱦᱩᱱᱟᱹᱨ ᱥᱟᱯᱲᱟᱣ ᱟᱠᱷᱲᱟ ᱛᱟᱞᱟᱛᱮ ᱢᱟᱱᱟᱣ ᱠᱟᱱᱟ᱾ ᱜᱷᱟᱴᱟᱞ ᱨᱮᱭᱟᱜ ᱵᱟᱱ ᱯᱚᱨᱤᱥᱛᱷᱤᱛᱤ ᱛᱟᱱᱟᱪ ᱛᱚᱞᱟᱥ ᱠᱟᱛᱮ ᱧᱮᱞ ᱫᱤᱥᱟᱹ ᱯᱚᱱᱚᱛ ᱥᱚᱨᱠᱟᱨ ᱫᱚ ᱯᱩᱱ ᱥᱚᱦᱮᱫ ᱟᱱᱟᱝ ᱢᱤᱫ ᱪᱮᱛᱟᱱ ᱫᱷᱟᱯ ᱠᱚᱢᱤᱴᱤ ᱛᱮᱭᱟᱨ ᱟᱠᱟᱫᱼᱟ᱾ ᱯᱚᱱᱚᱛ ᱨᱮᱱ ᱫᱟᱜ ᱯᱟᱴᱟᱱ ᱜᱟᱹᱞᱤᱢ ᱢᱟᱱᱚᱛᱟᱱ ᱯᱨᱚᱵᱷᱟᱛ ᱢᱤᱥᱨᱚ ᱟᱭᱩᱨ ᱥᱩᱛᱩᱜ ᱚᱱᱟ ᱠᱚᱢᱤᱴᱤ ᱫᱚ ᱦᱚᱞᱟ ᱜᱷᱟᱴᱟᱞ ᱨᱮᱭᱟᱜ ᱵᱟᱱ ᱫᱟᱸᱫᱮᱨ ᱮᱞᱟᱠᱟᱭ ᱧᱮᱞ ᱠᱮᱫᱼᱟ᱾ ᱵᱟᱱ ᱯᱚᱨᱤᱥᱛᱷᱤᱛᱤ ᱢᱩᱠᱟᱹᱵᱤᱞᱟᱹ ᱨᱮ ᱱᱤᱛ ᱱᱩᱭᱛᱩᱱ ᱪᱮᱫ ᱯᱟᱹᱣᱲᱤ ᱠᱚ ᱦᱟᱛᱟᱣ ᱜᱟᱱᱚᱜᱼᱟ, ᱡᱮᱞᱟ ᱥᱟᱥᱚᱱ ᱛᱟᱹᱨᱤ ᱨᱮᱱ ᱚᱯᱷᱤᱥᱟᱨ ᱠᱚ ᱥᱟᱶ ᱜᱟᱯᱟᱞᱢᱟᱨᱟᱣ ᱠᱟᱛᱮ ᱚᱱᱟ ᱴᱷᱟᱲᱚᱜᱼᱟ ᱢᱮᱱᱛᱮ ᱫᱟᱜ ᱯᱟᱴᱟᱱ ᱜᱟᱹᱞᱤᱢᱮ ᱢᱮᱱ ᱠᱮᱫᱼᱟ᱾ ᱫᱤᱥᱚᱢ ᱡᱟᱠᱟᱛ ᱨᱮ ᱥᱚᱨᱠᱟᱨᱤ ᱴᱤᱠᱟᱹ ᱮᱢᱚᱜ ᱠᱮᱱᱫᱨᱚ ᱨᱮ 18 ᱵᱚᱪᱷᱚᱨ ᱩᱢᱮᱨ ᱠᱷᱚᱱ ᱵᱟᱹᱲᱛᱤ ᱡᱷᱚᱛᱚᱢ ᱜᱮ ᱵᱮᱜᱚᱨ ᱜᱚᱱᱚᱝ ᱛᱮ ᱠᱳᱵᱷᱤᱰ ᱴᱤᱠᱟᱹ ᱮᱢᱟ ᱟᱠᱚ ᱠᱟᱱᱟ᱾ ᱡᱩᱣᱟᱹᱱ ᱟᱸᱡᱚᱢᱤᱭᱟᱹ ᱠᱚ ᱴᱷᱮᱱ ᱟᱞᱮᱭᱟᱜ ᱟᱨᱫᱟᱥ, ᱴᱤᱠᱟᱹ ᱦᱟᱛᱟᱣ ᱯᱮ, ᱮᱴᱟᱜ ᱠᱚᱦᱚᱸ ᱴᱤᱠᱟᱹ ᱦᱟᱛᱟᱣ ᱨᱮ ᱥᱚᱯᱚᱦᱚᱫ ᱠᱚᱯᱮ, ᱪᱮᱫᱟᱜ ᱥᱮ ᱠᱳᱨᱳᱱᱟ ᱨᱮᱭᱟᱜ ᱵᱤᱯᱚᱫ ᱫᱚ ᱱᱤᱛ ᱦᱚᱸ ᱦᱮᱱᱟᱜ ᱜᱮᱭᱟ᱾ ᱚᱱᱟᱛᱮ ᱞᱟᱹᱠᱛᱤ ᱵᱮᱜᱚᱨ ᱚᱲᱟᱜ ᱨᱮᱜᱮ ᱛᱟᱦᱮᱱ ᱥᱟᱶᱛᱮ ᱠᱳᱵᱷᱤᱰ ᱱᱮᱭᱟᱢ ᱵᱤᱫᱷᱤ ᱦᱚᱸ ᱢᱟᱱᱟᱣ ᱵᱟᱛᱟᱣ ᱡᱟᱹᱨᱩᱲ ᱠᱟᱱᱟ᱾ ᱴᱷᱤᱠ ᱥᱟᱺᱦᱤᱡ ᱟᱨ ᱱᱤᱦᱟᱹᱛ ᱜᱮ ᱢᱟᱥᱠ ᱦᱚᱨᱚᱜ ᱦᱩᱭᱩᱜᱼᱟ᱾ ᱱᱤᱨᱟᱹᱭ ᱥᱟᱺᱜᱤᱧ ᱵᱩᱡᱟᱹᱭ ᱫᱚᱦᱚᱭ ᱫᱤᱥᱟᱹ 2 ᱜᱚᱡ ᱥᱟᱺᱜᱤᱧ ᱨᱮ ᱛᱟᱦᱮᱱ ᱦᱩᱭᱩᱜᱼᱟ᱾ ᱥᱟᱶᱛᱮ ᱛᱤ, ᱢᱩ, ᱢᱚᱪᱟ ᱥᱟᱨᱟ ᱜᱷᱟᱹᱲᱤ ᱥᱟᱯᱷᱟ ᱥᱟᱹᱯᱷᱤ ᱫᱚᱦᱚᱭ ᱞᱟᱹᱠᱛᱤ ᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱦᱮᱲᱦᱮᱫ ᱥᱮᱨᱮᱧ᱾ ᱥᱮᱨᱮᱧ ᱨᱮᱫᱚ ᱥᱩᱞᱮᱠᱷᱟ ᱢᱩᱨᱢᱩ ᱟᱨ ᱯᱚᱫᱽᱫᱟᱵᱚᱛᱤ ᱴᱩᱰᱩ᱾ ᱵᱤᱥᱥᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱦᱮᱲᱦᱮᱫ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱥᱩᱞᱮᱠᱷᱟ ᱢᱩᱨᱢᱩ ᱟᱨ ᱯᱚᱫᱽᱫᱟᱵᱚᱛᱤ ᱴᱩᱰᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱨᱟᱱ ᱨᱮᱭᱟᱜ ᱵᱟᱹᱲᱤᱡ ᱦᱮᱣᱟ ᱛᱟᱞᱟᱛᱮ ᱡᱤᱣᱤ ᱦᱚᱸ ᱱᱟᱥᱟᱣ ᱫᱟᱲᱮᱭᱟᱜᱼᱟ᱾ ᱱᱚᱣᱟ ᱥᱟᱛᱟᱢ ᱵᱟᱵᱚᱛ ᱛᱮ ᱰᱟᱠᱛᱟᱨ ᱯᱩᱨᱱᱚ ᱪᱚᱱᱫᱨᱚ ᱦᱟᱸᱥᱫᱟ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱨᱟᱵᱚᱱ ᱵᱟᱥᱠᱮ᱾ ᱥᱟᱱᱛᱟᱲᱤ ᱟᱠᱷᱲᱟ ᱨᱮ ᱛᱮᱦᱮᱧ ᱫᱚ ᱰᱨᱟᱜᱽ ᱮᱵᱤᱭᱩᱡᱽ ᱥᱮ ᱨᱟᱱ ᱨᱮᱱᱟᱜ ᱵᱟᱹᱲᱤᱡ ᱵᱮᱣᱦᱟᱨ ᱛᱟᱞᱟᱛᱮ ᱡᱤᱣᱤ ᱦᱚᱸ ᱱᱟᱥᱟᱣ ᱫᱟᱲᱮᱭᱟᱜᱼᱟ, ᱱᱚᱣᱟ ᱵᱟᱵᱚᱛ ᱛᱮ ᱜᱟᱞᱢᱟᱨᱟᱣ ᱞᱟᱹᱜᱤᱫ ᱞᱮ ᱱᱮᱣᱛᱟ ᱟᱠᱟᱫᱮᱭᱟ ᱰᱟᱠᱛᱟᱨ ᱯᱩᱨᱱᱚ ᱪᱚᱱᱫᱨᱚ ᱦᱟᱸᱥᱫᱟ᱾ ᱰᱟᱠᱛᱟᱨ ᱵᱟᱹᱵᱩ, ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱡᱚᱦᱟᱨ ᱜᱮ᱾ ᱰᱟᱠᱛᱟᱨ ᱵᱟᱹᱵᱩ, ᱨᱟᱱ ᱨᱮᱱᱟᱜ ᱵᱟᱹᱲᱤᱡ ᱵᱮᱵᱷᱟᱨ ᱢᱮᱱᱛᱮ ᱫᱚ ᱪᱮᱫ ᱵᱩᱡᱷᱟᱹᱜᱼᱟ? ᱪᱮᱫ ᱠᱟᱱᱟ ᱚᱱᱟ ᱫᱚ? ᱰᱨᱟᱜᱽ ᱮᱵᱤᱭᱩᱡᱽ ᱥᱮ ᱨᱟᱱ ᱵᱟᱝᱠᱷᱟᱱ ᱨᱟᱱ ᱞᱮᱠᱟᱱ ᱡᱤᱱᱤᱥ ᱠᱚᱨᱮᱱᱟᱜ ᱵᱟᱹᱲᱤᱡ ᱵᱮᱵᱷᱟᱨ ᱫᱚ ᱱᱚᱣᱟ ᱜᱮᱵᱚᱱ ᱢᱮᱛᱟᱜᱼᱟ, ᱢᱟᱹᱱᱢᱤ ᱡᱚᱠᱷᱚᱱ ᱱᱚᱣᱟ ᱠᱚ ᱡᱤᱱᱤᱥ ᱞᱟᱹᱠᱛᱤ ᱠᱷᱚᱱ ᱟᱹᱰᱤ ᱡᱟᱹᱥᱛᱤ ᱥᱮ ᱮᱠᱥᱮᱥᱤᱵᱷ ᱢᱟᱛᱨᱟ ᱛᱮᱠᱚ ᱵᱮᱵᱚᱦᱟᱨᱟ᱾ ᱱᱚᱣᱟ ᱠᱚ ᱡᱤᱱᱤᱥ ᱫᱚ ᱢᱤᱫᱴᱟᱝ ᱦᱚᱲ ᱟᱨ ᱢᱤᱫᱴᱟᱝ ᱦᱚᱲ ᱡᱟᱹᱥᱛᱤ ᱥᱟᱺᱦᱤᱡ ᱮ ᱮᱢᱟᱭ ᱠᱟᱱᱟ, ᱚᱱᱟ ᱠᱷᱟᱹᱛᱤᱨ ᱛᱮ ᱩᱱᱤ ᱵᱮᱵᱚᱦᱟᱨᱮᱫᱼᱟ, ᱱᱚᱝᱠᱟᱱ ᱡᱤᱱᱤᱥ ᱫᱚ ᱵᱟᱝ ᱠᱟᱱᱟ᱾ ᱵᱟᱝ ᱠᱟᱱᱟ ᱚᱱᱠᱟ ᱫᱚ᱾ ᱱᱚᱣᱟ ᱫᱚ ᱡᱟᱦᱟᱸᱭ ᱵᱮᱵᱚᱦᱟᱨᱟᱭ, ᱩᱱᱤ ᱦᱚᱲ ᱫᱚ ᱟᱡ ᱢᱚᱱ ᱠᱩᱥᱤ ᱛᱮᱜᱮ ᱡᱚᱠᱷᱚᱱ ᱛᱚᱠᱷᱚᱱ ᱵᱮᱵᱚᱦᱟᱨᱟᱠᱚ᱾ ᱢᱤᱫ ᱡᱚᱠᱷᱟ ᱩᱱᱤ ᱦᱚᱲ ᱚᱱᱟ ᱨᱟᱱ ᱵᱮᱵᱚᱦᱟᱨ ᱡᱩᱫᱤ ᱯᱟᱹᱨᱠᱟᱹᱜ ᱟᱭ, ᱢᱮᱱᱠᱷᱟᱱ ᱩᱱᱤ ᱫᱚ ᱚᱱᱟ ᱨᱟᱱ ᱡᱩᱫᱤ ᱵᱟᱭ ᱵᱮᱵᱚᱦᱟᱨ ᱞᱮᱱᱠᱷᱟᱱ ᱛᱟᱦᱮᱸ ᱜᱮ ᱵᱟᱭ ᱛᱟᱦᱮᱸ ᱫᱟᱲᱮᱭᱟᱜᱼᱟ᱾ ᱟᱪᱪᱷᱟ᱾ ᱟᱨ ᱚᱱᱟ ᱠᱷᱟᱹᱛᱤᱨ ᱛᱮᱜᱮ ᱩᱱᱠᱩ ᱫᱚ ᱚᱱᱟ ᱫᱚ ᱞᱟᱜᱟᱛᱟᱨ ᱡᱟᱹᱥᱛᱤ ᱥᱟᱺᱦᱤᱡ ᱜᱮᱠᱚ ᱵᱮᱵᱚᱦᱟᱨᱟ, ᱢᱟᱱᱮ ᱡᱟᱹᱥᱛᱤ ᱢᱟᱛᱨᱟ ᱛᱮᱜᱮ ᱠᱚ ᱵᱮᱵᱚᱦᱟᱨᱟ᱾ ᱛᱮᱜᱮ ᱠᱚ ᱵᱮᱵᱚᱦᱟᱨᱟ᱾ ᱚᱱᱟ ᱠᱚ ᱨᱟᱱ ᱫᱚ ᱪᱮᱫ ᱠᱚ ᱠᱟᱱᱟ? ᱨᱟᱱ ᱫᱚ ᱟᱹᱰᱤ ᱜᱚᱴᱟᱝ ᱜᱮ ᱢᱮᱱᱟᱜᱼᱟ, ᱛᱚᱵᱮ ᱡᱟᱦᱟᱸ ᱠᱚ ᱡᱟᱹᱥᱛᱤ ᱠᱟᱭᱛᱮ ᱟᱵᱚᱣᱟᱜ ᱵᱷᱟᱨᱚᱛ ᱨᱮᱠᱚ ᱵᱮᱵᱚᱦᱟᱨᱟ, ᱡᱮᱢᱚᱱ ᱦᱟᱺᱰᱤ, ᱯᱟᱹᱣᱨᱟᱹ, ᱯᱩᱸᱜᱤ, ᱥᱤᱜᱟᱨᱮᱴ, ᱠᱷᱚᱭᱱᱤ, ᱜᱟᱸᱡᱟ, ᱛᱟᱨᱯᱚᱨᱮ ᱦᱮᱨᱳᱭᱤᱱ, ᱠᱳᱠᱮᱭᱤᱱ, ᱳᱯᱤᱭᱟᱢ, ᱯᱮᱛᱷᱤᱰᱤᱱ, ᱛᱟᱨᱯᱚᱨ ᱯᱮᱱᱴᱟᱡᱳᱥᱤᱱ, ᱯᱮᱛᱷᱤᱰᱤᱱ, ᱱᱚᱜᱼᱚ ᱱᱚᱝᱠᱟᱱ ᱨᱟᱱ ᱠᱚ᱾ ᱟᱪᱪᱷᱟ, ᱱᱚᱣᱟ ᱫᱚ ᱪᱮᱫ ᱠᱷᱟᱹᱛᱤᱨ ᱠᱚ ᱵᱮᱵᱚᱦᱟᱨ? ᱠᱮᱵᱚᱞ ᱢᱟᱛᱨᱚ ᱟᱠᱚᱣᱟᱜ ᱢᱤᱫ ᱜᱷᱟᱹᱲᱤᱡ ᱨᱟᱹᱥᱠᱟᱹ ᱥᱮ ᱠᱩᱥᱤ ᱞᱟᱜᱟᱱ ᱜᱮᱠᱚ ᱵᱮᱵᱚᱦᱟᱨᱟ᱾ ᱠᱟᱨᱚᱱ ᱢᱤᱫ ᱡᱚᱠᱷᱟ ᱱᱚᱣᱟ ᱨᱟᱱ ᱡᱟᱦᱟᱸᱭ ᱵᱮᱵᱚᱦᱟᱨ ᱞᱮᱠᱷᱟᱱ, ᱤᱱᱟᱹ ᱛᱟᱭᱚᱢ ᱩᱱᱤ ᱢᱤᱫᱴᱟᱝ ᱢᱚᱱᱮ ᱨᱮ ᱥᱮ ᱦᱚᱲᱢᱚ ᱨᱮ ᱢᱤᱫᱴᱟᱝ ᱟᱞᱟᱫᱟ ᱚᱱᱩᱵᱷᱩᱛᱤ ᱵᱩᱡᱷᱟᱹᱣᱟᱭ᱾ ᱩᱱᱤ ᱚᱱᱟ ᱚᱱᱩᱵᱷᱩᱛᱤ ᱧᱟᱢ ᱞᱟᱜᱟᱱ ᱜᱮ ᱵᱮᱵᱚᱦᱟᱨᱟᱭ ᱱᱤᱭᱟᱹ ᱨᱟᱱ ᱠᱚᱫᱚ᱾ ᱠᱟᱨᱚᱱ ᱱᱚᱣᱟ ᱨᱟᱱ ᱠᱚ ᱵᱟᱫ ᱠᱟᱛᱮ ᱫᱚ ᱮᱴᱟᱜ ᱡᱤᱱᱤᱥ ᱠᱚᱨᱮ ᱡᱮᱦᱮᱛᱩ ᱱᱚᱣᱟ ᱚᱱᱩᱵᱷᱩᱛᱤᱴᱟᱜ ᱵᱟᱝ ᱧᱟᱢᱚᱜᱼᱟ, ᱥᱮᱦᱮᱛᱩ ᱩᱱᱤ ᱫᱚ ᱚᱱᱟ ᱠᱚ ᱨᱟᱱ ᱯᱟᱹᱪᱷᱞᱟᱹ ᱨᱮᱜᱮ ᱫᱟᱹᱲᱟᱭ ᱟᱨᱠᱤ᱾ ᱟᱪᱪᱷᱟ, ᱟᱨ ᱱᱚᱣᱟ ᱫᱚ ᱚᱠᱟ ᱞᱮᱠᱟ ᱠᱟᱛᱮᱫ ᱠᱚ ᱵᱮᱣᱦᱟᱨᱟ? ᱠᱤᱪᱷᱩ ᱡᱟᱦᱟᱸ ᱠᱚ ᱵᱟᱡᱟᱨ ᱨᱮ ᱦᱚᱭᱛᱳ ᱴᱮᱵᱞᱮᱴ ᱠᱚᱠᱚ ᱛᱮᱭᱟᱨ ᱟᱠᱟᱫ, ᱚᱱᱟ ᱵᱟᱠᱷᱟᱱ ᱡᱚᱢᱟᱠᱚ᱾ ᱟᱪᱪᱷᱟ᱾ ᱦᱟᱺᱰᱤ ᱯᱟᱹᱣᱨᱟᱹ ᱢᱟᱵᱚᱱ ᱵᱩᱡᱷᱟᱹᱣᱮᱫ ᱜᱮ, ᱦᱟᱺᱰᱤ ᱫᱚᱵᱚᱱ ᱧᱩᱭᱮᱫᱼᱟ ᱵᱚᱱ, ᱯᱟᱹᱣᱨᱟᱹ ᱦᱚᱸᱵᱚᱱ ᱧᱩᱭᱮᱫᱼᱟ ᱵᱚᱱ᱾ ᱛᱟᱨᱯᱚᱨᱮ ᱯᱩᱸᱜᱤ, ᱥᱤᱜᱟᱨᱮᱴ, ᱱᱚᱣᱟ ᱢᱟ ᱥᱤᱜᱟᱨᱮᱴ ᱠᱚ ᱱᱤᱥᱥᱟᱹᱥ ᱛᱮᱵᱚᱱ ᱦᱟᱛᱟᱣ ᱟᱵᱚᱱ᱾ ᱛᱟᱨᱯᱚᱨᱮ ᱠᱤᱪᱷᱩ ᱠᱤᱪᱷᱩ ᱢᱮᱱᱟᱜᱼᱟ ᱡᱟᱦᱟᱸ ᱜᱩᱸᱰᱟᱹ ᱨᱟᱱ ᱠᱚ, ᱚᱱᱟ ᱫᱚ ᱢᱤᱫᱴᱮᱱ ᱡᱟᱦᱟᱱᱟᱜ ᱠᱟᱜᱚᱡᱽ ᱠᱚᱨᱮ ᱠᱤᱝᱵᱟ ᱡᱟᱦᱟᱱᱟᱜ ᱠᱚᱨᱮ ᱫᱚᱦᱚ ᱠᱟᱛᱮ ᱢᱩ ᱛᱮᱵᱚᱱ ᱥᱤᱲᱩᱵ ᱦᱟᱛᱟᱣᱟ᱾ ᱚ, ᱢᱩ ᱛᱮ? ᱦᱮᱸ, ᱢᱩ ᱛᱮ᱾ ᱟᱪᱪᱷᱟ᱾ ᱢᱩ ᱛᱮ ᱥᱤᱲᱩᱵ, ᱱᱚᱥᱤ ᱡᱟᱦᱟᱸ ᱞᱮᱠᱟ ᱠᱚ ᱵᱮᱵᱚᱦᱟᱨ ᱵᱟᱲᱟᱭᱟ ᱠᱚ ᱟᱨᱠᱤ᱾ ᱱᱚᱥᱤ ᱞᱮᱠᱟ ᱠᱚ ᱵᱮᱵᱚᱦᱟᱨᱟ᱾ ᱠᱤᱪᱷᱩ ᱠᱤᱪᱷᱩ ᱫᱚ ᱢᱮᱱᱟᱜᱼᱟ ᱡᱟᱦᱟᱸ ᱤᱧᱡᱮᱠᱥᱚᱱ ᱫᱟᱨᱟᱭ ᱛᱮᱠᱚ ᱵᱮᱵᱚᱦᱟᱨᱟ᱾ ᱠᱤᱪᱷᱩ ᱠᱤᱪᱷᱩ ᱢᱮᱱᱟᱜᱼᱟ, ᱥᱚᱡᱷᱮ ᱥᱤᱨᱟᱹ ᱵᱷᱤᱛᱤᱨ ᱨᱮᱜᱮ ᱢᱟᱭᱟᱢ ᱥᱟᱶ ᱜᱮᱠᱚ ᱢᱮᱥᱟ ᱩᱛᱟᱹᱨᱟ ᱠᱚ᱾ ᱠᱤᱪᱷᱩ ᱫᱚ ᱦᱚᱲᱢᱚ ᱯᱮᱥᱤ ᱨᱮᱠᱚ ᱮᱢᱟ ᱠᱚ, ᱦᱟᱨᱛᱟ ᱨᱮᱱᱟᱜ ᱞᱟᱛᱟᱨ ᱨᱮ ᱥᱟᱸᱵᱟᱣ ᱠᱟᱜᱼᱟ ᱠᱚ, ᱚᱱᱟ ᱵᱟᱹᱭ ᱵᱟᱹᱭ ᱛᱮ ᱚᱸᱰᱮ ᱠᱷᱚᱱ ᱵᱷᱤᱡᱟᱹᱜᱼᱟ, ᱛᱟᱨᱯᱚᱨ ᱟᱡ ᱦᱚᱲᱢᱚ ᱨᱮ ᱟᱡ ᱠᱟᱹᱢᱤᱭᱟᱭ ᱟᱨᱠᱤ᱾ ᱢᱟᱱᱮ ᱡᱟᱦᱟᱸᱭ ᱠᱚᱣᱟᱜ ᱦᱚᱸᱜᱼᱚ ᱱᱚᱝᱠᱟᱱᱟᱜ ᱱᱮᱥᱟ ᱢᱮᱱᱟᱜᱼᱟ, ᱩᱱᱠᱩ ᱫᱚ ᱚᱱᱮ ᱚᱱᱠᱟ ᱠᱟᱛᱮᱫ ᱩᱱᱠᱩ ᱫᱚᱠᱚ ᱵᱮᱵᱚᱦᱟᱨᱟ᱾ ᱟᱡ ᱦᱚᱲᱢᱚ ᱨᱮ ᱯᱟᱹᱴᱤᱜᱼᱟᱭ, ᱮᱱᱦᱚᱸ ᱚᱱᱟ ᱫᱚ ᱵᱟᱭ ᱵᱚᱛᱚᱨᱚᱜᱼᱟ᱾ ᱚᱱᱟ ᱫᱚ ᱵᱟᱝ᱾ ᱢᱤᱫᱴᱟᱝ ᱦᱚᱲ ᱢᱟᱹᱱᱢᱤ ᱦᱚᱭᱛᱳ ᱦᱟᱥᱯᱟᱛᱟᱞᱮ ᱪᱟᱞᱟᱜᱼᱟ, ᱢᱤᱫᱴᱟᱝ ᱤᱧᱡᱮᱠᱥᱚᱱᱮ ᱟᱸᱡᱚᱢ ᱞᱮᱠᱷᱟᱱ ᱜᱮ ᱩᱱᱤ ᱫᱚ ᱵᱚᱛᱚᱨᱚᱜᱼᱟᱭ᱾ ᱚᱱᱟ ᱠᱚ ᱨᱟᱱ ᱫᱚ ᱦᱚᱲᱢᱚ ᱨᱮᱱᱟᱜ ᱚᱠᱟ ᱡᱟᱭᱜᱟ ᱨᱮ ᱠᱟᱹᱢᱤᱭᱟᱭ? ᱵᱨᱮᱱ ᱟᱨ ᱱᱟᱨᱵᱷ ᱨᱮᱱᱟᱜ ᱡᱟᱦᱟᱸ ᱥᱤᱥᱴᱮᱢ ᱢᱮᱱᱟᱜ ᱛᱟᱢᱟ, ᱱᱟᱨᱵᱷᱟᱥ ᱥᱤᱥᱴᱮᱢ, ᱚᱸᱰᱮ ᱜᱮ ᱠᱟᱹᱢᱤᱭᱟᱭ᱾ ᱚᱠᱟ ᱞᱮᱠᱟᱭ ᱠᱟᱹᱢᱤᱭᱟ? ᱦᱟᱛᱟᱣ ᱞᱮᱠᱷᱟᱱ ᱜᱮ ᱦᱚᱲ ᱱᱟᱨᱵᱷ ᱨᱮᱱᱟᱜ ᱢᱤᱫᱴᱟᱝ ᱪᱚᱱ ᱢᱚᱱᱮ ᱵᱷᱟᱵᱽ ᱥᱮᱴᱮᱨᱟᱭᱟ ᱱᱟᱨᱵᱷ ᱨᱮ, ᱢᱟᱱᱮ ᱨᱟᱹᱥᱠᱟᱹ ᱥᱟᱺᱦᱤᱡ ᱮ ᱵᱩᱡᱷᱟᱹᱣᱟ ᱚᱱᱟ ᱠᱷᱟᱹᱛᱤᱨ ᱛᱮ᱾ ᱟᱨ ᱠᱤᱪᱷᱩ ᱠᱤᱪᱷᱩ ᱠᱷᱮᱛᱨᱮ ᱫᱚ ᱚᱵᱚᱥ ᱚᱵᱚᱥ ᱴᱟᱭᱤᱯ ᱤᱭᱟᱹ, ᱡᱟᱨ ᱡᱚᱱᱱᱚ ᱦᱚᱲᱢᱚ ᱨᱮ ᱡᱩᱫᱤ ᱩᱱ ᱚᱠᱛᱚ ᱡᱟᱦᱟᱸᱭ ᱵᱟᱡᱟᱜ ᱟᱭ ᱠᱤᱝᱵᱟ ᱤᱭᱟᱹ, ᱠᱤᱱᱛᱩ ᱚᱱᱟ ᱥᱮᱱ ᱫᱚ ᱩᱱᱤ ᱫᱚ ᱠᱮᱭᱟᱨ ᱵᱟᱹᱱᱩᱜ ᱛᱟᱭᱟ᱾ ᱡᱮᱦᱮᱛᱩ ᱨᱟᱱ ᱦᱟᱛᱟᱣ ᱠᱟᱛᱮ ᱩᱱᱤ ᱫᱚ ᱠᱟᱹᱡ ᱚᱵᱚᱥ ᱧᱚᱜ ᱟᱠᱟᱫ, ᱚᱱᱟ ᱱᱟᱨᱵᱷᱟᱥ ᱥᱤᱥᱴᱮᱢ ᱴᱟᱜ ᱴᱷᱤᱠ ᱥᱟᱺᱦᱤᱡ ᱵᱟᱭ ᱠᱟᱹᱢᱤᱭᱟ ᱩᱱ ᱥᱚᱢᱚᱭ ᱚᱱᱟ ᱱᱟᱨᱵᱷᱟᱥ ᱥᱤᱥᱴᱮᱢ᱾ ᱡᱟᱨ ᱡᱚᱱᱱᱚ ᱡᱟᱦᱟᱸ ᱨᱮ ᱛᱟᱣᱟᱜ ᱮᱱᱟᱭ, ᱡᱟᱦᱟᱸ ᱥᱟᱞᱟᱜ ᱠᱷᱟᱹᱯᱟᱹᱨᱤᱭᱟᱹ ᱮᱱᱟᱭ, ᱢᱟᱱᱮ ᱦᱩᱸᱥ ᱫᱚ ᱩᱱ ᱫᱚ ᱵᱟᱝ ᱛᱟᱦᱮᱱ ᱛᱟᱭᱟ ᱴᱷᱤᱠ ᱥᱟᱺᱦᱤᱡ᱾ ᱚᱱᱟ ᱵᱩᱜᱤ ᱫᱤᱠ ᱠᱚᱫᱚ ᱢᱮᱱᱟᱜᱼᱟ ᱥᱮ ᱵᱟᱝ? ᱱᱤᱛ ᱫᱷᱟᱹᱨᱤᱡ ᱛᱮ ᱡᱟᱦᱟᱸ ᱠᱚ ᱧᱮᱞ ᱟᱠᱟᱱᱟ, ᱡᱟᱦᱟᱸᱭ ᱱᱚᱣᱟ ᱠᱚᱠᱚ ᱵᱮᱵᱚᱦᱟᱨ ᱟᱠᱟᱫ ᱠᱚ, ᱩᱱᱤ ᱫᱚ ᱞᱟᱜᱟᱛᱟᱨ ᱵᱮᱵᱚᱦᱟᱨ ᱟᱠᱟ ᱜᱮ ᱛᱟᱦᱮᱱᱟᱭ᱾ ᱠᱷᱟᱱ ᱜᱮ ᱩᱱᱤ ᱦᱚᱲᱢᱚ ᱨᱮ ᱡᱟᱦᱟᱸ ᱫᱚ ᱞᱟᱹᱠᱛᱤ ᱛᱟᱭ, ᱚᱱᱟ ᱠᱷᱚᱱ ᱥᱟᱨᱟ ᱜᱷᱟᱹᱲᱤ ᱜᱮ ᱚᱱᱟ ᱠᱷᱚᱱ ᱡᱟᱹᱥᱛᱤ ᱜᱮ ᱵᱮᱵᱚᱦᱟᱨᱮᱜᱼᱟ᱾ ᱟᱫᱚ ᱵᱩᱜᱤ ᱫᱤᱠ ᱴᱟᱜ ᱫᱚ ᱟᱫᱚ ᱵᱟᱝ ᱦᱤᱡᱩᱜ ᱛᱟᱭᱟ᱾ ᱢᱟᱱᱮ ᱡᱟᱦᱟᱸ ᱜᱮ ᱦᱤᱡᱩᱜᱼᱟ, ᱚᱱᱟ ᱫᱚ ᱡᱚᱛᱚ ᱵᱟᱹᱲᱤᱡ ᱫᱤᱠ ᱜᱮ᱾ ᱱᱚᱣᱟᱛᱮ ᱨᱳᱜᱽ ᱟᱡᱟᱨ ᱫᱚ ᱪᱮᱫ ᱠᱚ ᱦᱩᱭᱩᱜᱼᱟ? ᱯᱟᱹᱣᱨᱟᱹ ᱦᱟᱺᱰᱤ ᱠᱚ ᱵᱮᱵᱚᱦᱟᱨᱟ, ᱩᱱᱠᱩᱣᱟᱜ ᱞᱤᱵᱷᱟᱨ ᱨᱮᱱᱟᱜ ᱨᱳᱜᱽ ᱟᱡᱟᱨ ᱦᱤᱡᱩᱜ ᱛᱟᱠᱚᱣᱟ᱾ ᱞᱟᱡ ᱯᱷᱩᱞᱟᱹᱜ ᱛᱟᱭᱟ, ᱞᱟᱡ ᱨᱮ ᱫᱟᱜ ᱡᱚᱢᱟᱜᱼᱟ, ᱡᱟᱸᱜᱟ ᱛᱤ ᱯᱷᱩᱞᱟᱹᱜ ᱛᱟᱭᱟ, ᱡᱟᱹᱯᱤᱫ ᱵᱟᱝ ᱦᱤᱡᱩᱜ ᱛᱟᱭᱟ, ᱛᱟᱨᱯᱚᱨᱮ ᱫᱟᱠᱟ ᱨᱮᱸᱜᱮᱡ ᱠᱚ ᱠᱚᱢ ᱪᱟᱵᱟᱜ ᱛᱟᱭᱟ, ᱵᱟᱭ ᱡᱚᱢᱟ ᱠᱷᱟᱱ ᱜᱮ ᱟᱫᱚ ᱦᱚᱲᱢᱚ ᱨᱮᱱᱟᱜ ᱵᱟᱹᱭ ᱵᱟᱹᱭ ᱛᱮ ᱨᱟᱹᱯᱩᱫ ᱛᱚ ᱨᱟᱹᱯᱩᱫ ᱞᱟᱸᱜᱟ ᱤᱫᱤᱜᱼᱟᱭ, ᱫᱩᱨᱵᱚᱞᱚᱜᱼᱟᱭ᱾ ᱫᱩᱨᱵᱚᱞᱚᱜᱼᱟᱭ᱾ ᱟᱨ ᱯᱩᱸᱜᱤ ᱞᱮᱠᱟᱱ ᱡᱤᱱᱤᱥ ᱠᱚ, ᱯᱩᱸᱜᱤ ᱥᱤᱜᱟᱨᱮᱴ ᱠᱚ, ᱱᱚᱣᱟ ᱠᱚᱫᱚ ᱱᱤᱥᱥᱟᱹᱥ, ᱡᱮᱦᱮᱛᱩ ᱚᱱᱟ ᱠᱚᱞᱡᱟ ᱨᱮᱜᱮ ᱪᱟᱞᱟᱜ ᱠᱟᱱᱟ ᱫᱷᱩᱣᱟᱹᱴᱟ, ᱠᱚᱞᱡᱟ ᱨᱮᱱᱟᱜ ᱨᱳᱜᱽ ᱟᱡᱟᱨ ᱦᱤᱡᱩᱜᱼᱟ, ᱥᱟᱥ ᱠᱚᱥᱴᱚ ᱦᱤᱡᱩᱜᱼᱟ᱾ ᱟᱨ ᱢᱤᱫ ᱡᱚᱠᱷᱟ ᱥᱟᱥ ᱠᱚᱥᱴᱚ ᱦᱮᱡ ᱞᱮᱱᱠᱷᱟᱱ ᱚᱱᱟ ᱫᱚ ᱥᱟᱨᱟ ᱡᱤᱵᱚᱱ ᱜᱮ ᱩᱱᱤ ᱫᱚ ᱵᱷᱩᱜᱟᱹᱣ ᱛᱮᱜᱮ ᱦᱩᱭᱩᱜ ᱛᱟᱭᱟ᱾ ᱩᱱ ᱫᱚ ᱩᱱᱤ ᱫᱚ ᱯᱩᱸᱜᱤ ᱥᱤᱜᱟᱨᱮᱴ ᱡᱩᱫᱤ ᱵᱟᱹᱜᱤᱭᱟᱭ ᱦᱚᱸ, ᱚᱱᱟ ᱥᱟᱥ ᱠᱚᱥᱴᱚ ᱨᱩᱣᱟᱹ ᱫᱚ, ᱟᱡᱟᱨ ᱫᱚ ᱛᱟᱦᱮᱸ ᱩᱛᱟᱹᱨᱚᱜ ᱜᱮᱛᱟᱭᱟ, ᱛᱟᱦᱮᱸ ᱩᱛᱟᱹᱨᱚᱜ ᱛᱟᱭᱟ, ᱵᱟᱝ ᱪᱟᱵᱟᱜ ᱛᱟᱭᱟ ᱚᱱᱟ᱾ ᱟᱨ ᱚᱱᱠᱟᱜᱮ ᱤᱧᱡᱮᱠᱥᱚᱱ ᱫᱟᱨᱟᱭ ᱛᱮ ᱡᱟᱦᱟᱸᱭ ᱠᱚ ᱦᱟᱛᱟᱣᱟ ᱠᱚ, ᱤᱧᱡᱮᱠᱥᱚᱱ ᱫᱟᱨᱟᱭ ᱛᱮ ᱵᱤᱵᱷᱤᱱᱱᱚ ᱨᱚᱠᱚᱢ ᱨᱳᱜᱽ ᱟᱡᱟᱨ ᱪᱷᱩᱲᱟᱹᱜᱼᱟ, ᱡᱮᱢᱚᱱ ᱦᱮᱯᱟᱴᱟᱭᱴᱤᱥ B, hepatitis C, AIDS ᱡᱟᱦᱟᱸ ᱵᱚᱱ ᱢᱮᱛᱟᱜ ᱠᱟᱱᱟ, HIV, ᱛᱟᱨᱯᱚᱨᱮ ᱢᱮᱞᱮᱨᱤᱭᱟᱹ, ᱥᱤᱯᱷᱤᱞᱤᱥ, ᱟᱵᱚᱣᱟᱜ ᱦᱟᱛᱟᱝ ᱨᱮ ᱡᱟᱦᱟᱸ ᱯᱩᱡ ᱞᱮᱠᱟ ᱛᱮᱭᱟᱨᱚᱜᱼᱟ ᱟᱨᱠᱤ, ᱚᱱᱟ ᱵᱨᱮᱱ ᱮᱵᱥᱮᱥ, ᱱᱚᱝᱠᱟᱱ ᱟᱡᱟᱨ ᱠᱚ ᱛᱮᱭᱟᱨᱚᱜᱼᱟ᱾ ᱱᱚᱣᱟ ᱠᱤ ᱵᱟᱹᱜᱤ ᱫᱚ ᱵᱟᱝ ᱜᱟᱱᱚᱜᱼᱟ? ᱵᱟᱹᱜᱤ ᱵᱟᱝ ᱜᱟᱱᱚᱜᱼᱟ ᱱᱚᱝᱠᱟᱱ ᱠᱟᱛᱷᱟ ᱫᱚ ᱵᱟᱝ ᱠᱟᱱᱟ᱾ ᱵᱟᱹᱜᱤ ᱜᱟᱱᱚᱜᱼᱟ᱾ ᱪᱮᱫ ᱞᱮᱠᱟ? ᱡᱟᱦᱟᱸᱭ ᱱᱚᱣᱟ ᱠᱚ ᱵᱮᱵᱚᱦᱟᱨᱟ, ᱩᱱᱤ ᱫᱚ ᱦᱚᱭᱛᱳ ᱟᱡᱛᱮ ᱵᱟᱭ ᱵᱟᱹᱜᱤ ᱫᱟᱲᱮᱭᱟᱜᱼᱟ, ᱠᱤᱱᱛᱩ ᱟᱵᱚ ᱥᱩᱨ ᱨᱮ ᱡᱟᱦᱟᱸᱭ ᱠᱚ ᱢᱮᱱᱟᱜ ᱵᱚᱱ ᱫᱚ, ᱩᱱᱠᱩ ᱫᱟᱨᱟᱭ ᱛᱮ ᱩᱱᱤ ᱫᱚ ᱵᱟᱹᱜᱤ ᱦᱚᱪᱚ ᱦᱩᱭᱩᱜᱼᱟ᱾ ᱡᱮᱢᱚᱱ ᱚᱲᱟᱜ ᱨᱮᱱ ᱦᱚᱲ, ᱜᱟᱛᱮ ᱠᱚ, ᱜᱚᱴᱟ ᱥᱮᱱ ᱠᱷᱚᱱ ᱠᱷᱚᱡᱽ ᱠᱷᱚᱵᱚᱨ ᱦᱟᱛᱟᱣ ᱠᱟᱛᱮ ᱡᱮ ᱱᱚᱝᱠᱟ ᱞᱮᱠᱷᱟᱱ ᱵᱚᱱ, ᱢᱟᱱᱮ, ᱢᱩᱪᱟᱹᱫ ᱦᱚᱪᱚ ᱫᱟᱲᱮᱭᱟᱜᱼᱟ ᱚᱱᱟ ᱠᱚ ᱨᱟᱱ᱾ ᱦᱟᱺᱰᱤ ᱯᱟᱹᱣᱨᱟᱹ ᱫᱚ ᱟᱵᱚ ᱟᱹᱛᱷᱟᱹᱣᱲᱤ ᱫᱚᱢᱮ ᱵᱚᱱ ᱵᱮᱣᱦᱟᱨ ᱮᱫᱟ᱾ ᱛᱟᱦᱚᱞᱮ ᱟᱵᱚ ᱥᱟᱶᱛᱟ ᱨᱮ ᱧᱮᱞᱚᱜ ᱠᱟᱱᱟ, ᱤᱭᱟᱝ ᱡᱮᱱᱟᱨᱮᱥᱚᱱ ᱥᱮ ᱱᱟᱦᱟᱜ ᱯᱤᱲᱦᱤ ᱨᱮᱱ ᱩᱱᱠᱩ ᱠᱚᱲᱟ ᱜᱤᱫᱽᱨᱟᱹ ᱠᱚ, ᱱᱩᱠᱩ ᱜᱮ ᱵᱟᱹᱲᱛᱤ ᱠᱚ ᱵᱮᱣᱦᱟᱨᱮᱫ ᱛᱟᱵᱚᱱᱟ᱾ ᱛᱚ ᱛᱟᱦᱚᱞᱮ ᱱᱩᱠᱩ ᱦᱚᱸ ᱛᱚ ᱱᱚᱝᱠᱟᱱᱟᱜ ᱵᱚᱛᱚᱨᱟᱱ ᱢᱤᱫᱴᱟᱝ ᱨᱳᱜᱽ ᱟᱡᱟᱨ ᱠᱚᱨᱮ ᱠᱚ ᱯᱟᱲᱟᱣ ᱫᱟᱲᱮᱭᱟᱜᱼᱟ᱾ ᱯᱟᱲᱟᱣ ᱫᱟᱲᱮᱭᱟᱜᱼᱟ ᱠᱚ ᱱᱚᱝᱠᱟᱱ ᱠᱟᱛᱷᱟ ᱫᱚ ᱵᱟᱝ ᱠᱟᱱᱟ, ᱯᱟᱲᱟᱜ ᱟᱠᱚ ᱟᱨ ᱢᱟᱱᱮ ᱡᱮᱦᱮᱛᱩ ᱱᱚᱣᱟ ᱫᱚ ᱜᱤᱫᱽᱨᱟᱹ ᱠᱚ ᱦᱟᱺᱰᱤ ᱯᱟᱹᱣᱨᱟᱹ ᱡᱟᱦᱟᱸ ᱧᱩᱭᱟᱠᱚ, ᱚᱱᱟ ᱫᱚ ᱡᱮᱦᱮᱛᱩ ᱥᱤᱱᱤᱭᱟᱨ ᱟᱵᱚ ᱡᱟᱦᱟᱸ ᱚᱲᱟᱜ ᱠᱚᱨᱮ ᱵᱚᱱ ᱛᱟᱦᱮᱱᱟᱵᱚᱱ, ᱟᱵᱚ ᱩᱱᱠᱩ ᱛᱩᱱᱠᱷᱤ ᱛᱚᱞᱟᱥ ᱨᱮ ᱫᱚᱦᱚ ᱦᱩᱭᱩᱜ ᱛᱟᱵᱚᱱᱟ᱾ ᱡᱟᱦᱟᱱᱟᱜ ᱵᱤᱦᱟ ᱵᱟᱯᱞᱟ ᱨᱮᱜᱮ ᱜᱤᱫᱽᱨᱟᱹᱭ ᱪᱟᱞᱟᱣ ᱮᱱᱟ ᱢᱤᱫᱴᱟᱝ ᱚᱲᱟᱜ ᱨᱮ, ᱚᱸᱰᱮ ᱪᱮᱫ ᱮ ᱪᱤᱠᱟᱹᱭᱮᱫᱼᱟ, ᱪᱮᱫ ᱵᱟᱭ ᱪᱤᱠᱟᱹᱭᱮᱫᱼᱟ, ᱱᱚᱣᱟ ᱧᱮᱞ ᱨᱮᱱᱟᱜ ᱫᱟᱭᱤᱛᱛᱚ ᱠᱤᱱᱛᱩ ᱮᱸᱜᱟᱛ ᱟᱯᱟᱛ ᱠᱤᱝᱵᱟ ᱚᱲᱟᱜ ᱨᱮᱱ ᱡᱟᱦᱟᱸᱭ ᱠᱚ ᱥᱮᱬᱟ ᱦᱚᱲ ᱠᱚ ᱢᱮᱱᱟᱜ ᱵᱚᱱᱟ, ᱩᱱᱠᱩ ᱠᱚᱜᱮ ᱟᱜᱮ᱾ ᱟᱨ ᱟᱵᱚ ᱡᱩᱫᱤ ᱚᱱᱠᱟ ᱛᱩᱱᱠᱷᱤ ᱛᱚᱞᱟᱥ ᱨᱮ ᱵᱟᱝ ᱵᱚᱱ ᱫᱚᱦᱚ ᱫᱟᱲᱮᱭᱟᱠᱚᱣᱟ, ᱛᱟᱦᱚᱞᱮ ᱩᱱᱠᱩ ᱜᱤᱫᱽᱨᱟᱹ ᱫᱚ ᱟᱫᱚ ᱵᱟᱹᱭ ᱵᱟᱹᱭ ᱛᱮ ᱠᱤᱱᱛᱩ ᱯᱟᱹᱨᱠᱟᱹᱜ ᱟᱠᱚ᱾ ᱡᱮᱦᱮᱛᱩ ᱩᱱᱜᱮ ᱢᱤᱫᱴᱟᱝ ᱚᱸᱰᱮ ᱪᱟᱞᱟᱣ ᱠᱟᱛᱮ ᱦᱟᱺᱰᱤ ᱯᱟᱹᱣᱨᱟᱹ ᱟᱠᱟᱫ ᱠᱚ, ᱧᱮᱞᱮᱫ ᱠᱚᱣᱟ ᱠᱚ ᱢᱤᱫᱴᱟᱝ, ᱚᱱᱟ ᱦᱚᱸ, ᱛᱟᱨᱯᱚᱨᱮ ᱯᱩᱸᱜᱤ ᱧᱩ ᱦᱚᱸ᱾ ᱯᱩᱸᱜᱤ ᱧᱩ ᱦᱚᱸ᱾ ᱟᱡ ᱦᱚᱸ ᱩᱱᱤ ᱫᱚ ᱢᱚᱱᱮ, ᱩᱱᱠᱩ ᱠᱚ ᱧᱩᱭᱟ, ᱪᱮᱫ ᱦᱟᱯᱮ ᱥᱮ ᱤᱧ ᱦᱚᱸᱧ ᱧᱮᱞ ᱞᱮᱜᱮ᱾ ᱤᱧ ᱧᱩ ᱜᱮᱞᱟ ᱞᱮᱜᱮ ᱦᱟᱯᱮ ᱥᱮ᱾ ᱚᱵᱵᱷᱟᱥᱚᱜᱼᱟ ᱢᱤᱫᱴᱟᱝ, ᱟᱡ ᱫᱚ ᱠᱤᱱᱛᱩ ᱵᱟᱭ ᱵᱩᱡᱽ ᱵᱟᱭ ᱵᱩᱡᱷᱟᱹᱣ ᱫᱟᱲᱮᱭᱟᱜᱼᱟ᱾ ᱦᱮᱸ, ᱡᱚᱠᱷᱚᱱ ᱜᱮ ᱩᱱᱤ ᱠᱚ ᱢᱟᱱᱟᱭᱮᱭᱟ ᱠᱚ ᱡᱮ ᱵᱟᱹᱜᱤ ᱦᱚᱪᱚ ᱠᱚ ᱢᱮᱛᱟᱭᱟ, ᱩᱱ ᱮᱱᱟᱭ ᱵᱩᱡᱷᱟᱹᱣᱟ ᱡᱮ ᱵᱟᱝᱟ, ᱤᱧ ᱫᱚ ᱱᱤᱛ ᱫᱚ ᱢᱤᱫᱴᱟᱝ ᱚᱵᱵᱷᱟᱥ ᱛᱮ ᱛᱮᱭᱟᱨ ᱟᱠᱟᱱ᱾ ᱟᱨ ᱦᱩᱴ ᱢᱮᱱᱛᱮ ᱡᱩᱫᱤ ᱦᱚᱸᱜᱼᱚ ᱱᱚᱣᱟ ᱠᱚ ᱵᱚᱱᱫᱚ ᱞᱮᱠᱷᱟᱱ, ᱩᱱᱠᱩ ᱨᱮ ᱚᱱᱠᱟᱱᱟᱜ ᱵᱟᱹᱲᱤᱡ ᱚᱨᱥᱚᱝ ᱥᱮ ᱣᱤᱛᱷᱰᱨᱚᱭᱟᱞ ᱥᱤᱢᱯᱴᱚᱢ ᱠᱚ ᱦᱩᱭᱩᱜᱼᱟ ᱥᱮ ᱵᱟᱝᱟ? ᱱᱚᱣᱟ ᱠᱚ ᱨᱟᱱ ᱫᱚ ᱢᱤᱫᱴᱟᱝ ᱢᱚᱡᱟᱨ ᱵᱮᱯᱟᱨ ᱢᱮᱱᱟᱜᱼᱟ ᱡᱮ ᱡᱟᱦᱟᱸᱭ ᱵᱮᱵᱷᱟᱨᱮᱜᱼᱟ, ᱵᱮᱵᱷᱟᱨ ᱵᱮᱵᱷᱟᱨ ᱛᱩᱞᱩᱡ ᱡᱮ ᱵᱮᱵᱷᱟᱨᱮᱜᱼᱟ, ᱱᱚᱣᱟ ᱫᱚ ᱵᱚᱱᱫᱚ ᱞᱟᱹᱜᱤᱫ ᱦᱟᱯᱮ᱾ ᱢᱮᱱᱠᱷᱟᱱ ᱱᱚᱝᱠᱟᱱ ᱡᱤᱱᱤᱥᱴᱟᱜ ᱫᱚ ᱵᱟᱝ ᱠᱟᱱᱟ᱾ ᱩᱱᱤ ᱡᱚᱠᱷᱚᱱ ᱜᱮ ᱚᱱᱟ ᱨᱟᱱ ᱵᱮᱵᱷᱟᱨ ᱛᱩᱞᱩᱡ ᱡᱮ ᱦᱚᱴᱟᱛ ᱢᱮᱱᱛᱮ ᱵᱚᱱᱫᱚᱭᱟᱭ, ᱩᱱᱤ ᱨᱮ ᱢᱤᱫᱴᱟᱝ ᱣᱤᱛᱷᱰᱨᱚᱣᱟᱞ ᱥᱤᱢᱴᱚᱢ ᱢᱮᱱᱛᱮ ᱢᱤᱫᱴᱟᱝ ᱢᱮᱰᱤᱠᱮᱞ ᱴᱟᱨᱢ ᱢᱮᱱᱟᱜᱼᱟ᱾ ᱚᱱᱠᱟ, ᱡᱟᱦᱟᱸ ᱫᱚ ᱥᱟᱱᱛᱟᱲ ᱛᱮ ᱞᱟᱹᱭ ᱜᱟᱱᱚᱜᱼᱟ ᱡᱮ ᱵᱟᱹᱲᱤᱡ ᱚᱨᱥᱚᱝ ᱞᱮᱠᱟ ᱟᱡ ᱦᱚᱲᱢᱚ ᱨᱮ ᱥᱤᱨᱡᱟᱹᱣᱟᱭᱟ᱾ ᱡᱮᱢᱚᱱ ᱦᱚᱲᱢᱚ ᱛᱷᱟᱨ ᱛᱷᱟᱨᱟᱜ ᱛᱟᱭᱟ, ᱪᱷᱚᱴᱯᱚᱴᱮ ᱵᱩᱡᱷᱟᱹᱜᱼᱟ, ᱟᱪᱪᱷᱟ᱾ ᱵᱚᱢᱤᱭᱟᱭ, ᱩᱞᱟᱹᱜᱼᱟᱭ, ᱛᱟᱨ ᱦᱚᱲᱢᱚ ᱛᱤ ᱡᱟᱸᱜᱟ ᱨᱮᱱᱟᱜ ᱩᱵ ᱠᱚ ᱛᱤᱸᱜᱩᱱ ᱛᱟᱭᱟ, ᱩᱫᱽᱜᱟᱹᱨᱚᱜᱼᱟᱭ, ᱢᱮᱫ ᱠᱷᱚᱱ, ᱢᱩ ᱠᱷᱚᱱ ᱫᱟᱜ ᱡᱚᱨᱚᱜ ᱛᱟᱭᱟ, ᱠᱷᱤᱪᱩᱱᱤ ᱦᱩᱭᱩᱜᱼᱟ, ᱛᱟᱨᱯᱚᱨᱮ ᱠᱚᱲᱟᱢ ᱨᱮᱱᱟᱜ ᱦᱟᱨᱴ ᱵᱤᱴ ᱡᱟᱦᱟᱸ ᱵᱚᱱ ᱢᱮᱛᱟᱜ ᱠᱟᱱᱟ, ᱚᱱᱟ ᱟᱹᱰᱤ ᱜᱟᱱ ᱜᱮ ᱵᱟᱹᱲᱛᱤᱜᱼᱟ᱾ ᱦᱚᱲᱢᱚ ᱨᱮᱱᱟᱜ ᱯᱨᱮᱥᱟᱨ ᱵᱟᱲᱦᱟᱜᱼᱟ, ᱯᱨᱮᱥᱟᱨ ᱵᱟᱲᱦᱟᱣ ᱞᱮᱱᱠᱷᱟᱱ ᱵᱨᱮᱱ ᱨᱮ ᱡᱟᱦᱟᱸ ᱠᱟᱹᱡ ᱠᱟᱹᱡ ᱥᱤᱨᱟᱹ ᱠᱚ ᱢᱮᱱᱟᱜ ᱛᱟᱵᱚᱱᱟ, ᱡᱮ ᱠᱳᱱᱳ ᱥᱚᱢᱚᱭ ᱚᱱᱟ ᱯᱚᱥᱟᱜ ᱫᱟᱲᱮᱭᱟᱜᱼᱟ, ᱯᱚᱥᱟᱜ ᱞᱮᱱᱠᱷᱟᱱ ᱵᱨᱮᱱ ᱦᱮᱢᱟᱨᱮᱡᱽ ᱦᱩᱭᱩᱜᱼᱟ᱾ ᱵᱨᱮᱱ ᱦᱮᱢᱟᱨᱮᱡᱽ ᱢᱟᱱᱮ ᱢᱤᱫᱴᱟᱝ ᱥᱴᱨᱳᱠ ᱞᱮᱠᱟᱱ ᱢᱤᱫᱴᱟᱝ ᱡᱤᱱᱤᱥ᱾ ᱦᱮᱸ᱾ ᱟᱨ ᱢᱤᱫ ᱡᱚᱠᱷᱚᱱ ᱥᱴᱨᱳᱠ ᱦᱩᱭ ᱞᱮᱱᱠᱷᱟᱱ ᱜᱮ ᱚᱸᱰᱮ ᱠᱷᱚᱱ ᱩᱱᱤ ᱢᱟᱹᱱᱢᱤ ᱡᱮ ᱫᱩᱥᱨᱟᱹ ᱛᱮ ᱟᱨᱦᱚᱸ ᱟᱡᱟᱜ ᱞᱟᱦᱟ ᱛᱮᱭᱟᱜ ᱡᱤᱵᱚᱱ ᱛᱮ ᱨᱩᱣᱟᱹᱲ ᱦᱤᱡᱩᱜᱼᱟ, ᱱᱚᱣᱟ ᱠᱟᱛᱷᱟ ᱞᱟᱹᱭ ᱫᱚ ᱢᱟᱱᱮ ᱰᱟᱠᱛᱟᱨ ᱦᱚᱸ ᱦᱩᱴ ᱢᱮᱱᱛᱮ ᱫᱚ ᱵᱟᱝ ᱠᱚ ᱞᱟᱹᱭ ᱫᱟᱲᱮᱭᱟᱜᱼᱟ᱾ ᱡᱚᱠᱷᱚᱱ ᱜᱮ ᱢᱤᱫᱴᱟᱝ ᱵᱟᱹᱜᱤ ᱦᱚᱪᱚ ᱦᱩᱭᱩᱜᱼᱟ, ᱩᱱ ᱫᱚ ᱩᱱᱤ ᱫᱚ ᱵᱟᱹᱭ ᱵᱟᱹᱭ ᱛᱮ ᱵᱟᱹᱜᱤ ᱦᱚᱪᱚ ᱦᱩᱭᱩᱜᱼᱟ᱾ ᱟᱪᱪᱷᱟ᱾ ᱛᱮᱦᱮᱧ ᱦᱚᱭᱛᱳ ᱢᱤᱫ ᱵᱟᱹᱴᱤ ᱧᱩ ᱠᱮᱜᱼᱟᱭ ᱦᱟᱺᱰᱤ, ᱦᱮᱸ᱾ ᱫᱚᱥᱟᱨ ᱦᱤᱞᱳᱜ ᱚᱱᱟ ᱫᱚ ᱩᱱᱤ ᱫᱚ ᱥᱮᱨᱚᱢ ᱵᱟᱹᱴᱤ ᱮᱢ ᱦᱩᱭᱩᱜᱼᱟ᱾ ᱥᱤᱜᱟᱨᱮᱴ ᱦᱚᱸ, ᱜᱟᱸᱡᱟ ᱦᱚᱸ, ᱡᱷᱚᱛᱚ ᱨᱚᱠᱚᱢ ᱱᱚᱣᱟ ᱫᱚ ᱦᱩᱴ ᱢᱮᱱᱛᱮ ᱫᱚ ᱵᱚᱱᱫᱚ ᱫᱚ ᱵᱟᱝ ᱜᱟᱱᱚᱜᱼᱟ᱾ ᱚᱱᱟ ᱵᱟᱹᱭ ᱵᱟᱹᱭ ᱛᱮ ᱠᱚᱢ ᱠᱚᱢ, ᱠᱚᱢ ᱠᱚᱢ ᱠᱟᱛᱮ ᱚᱱᱟ ᱫᱚ ᱢᱩᱪᱟᱹᱫ ᱦᱩᱭᱩᱜᱼᱟ᱾ ᱦᱚᱲᱢᱚᱭ ᱠᱷᱚᱛᱤ ᱛᱟᱵᱚᱱᱟ, ᱜᱚᱡ ᱨᱮᱱᱟᱜ ᱥᱚᱢᱵᱷᱟᱵᱚᱱᱟ ᱛᱟᱦᱮᱱ ᱛᱟᱵᱚᱱᱟ, ᱚᱱᱠᱟᱱ ᱨᱟᱱ ᱠᱚᱜᱮ ᱟᱵᱚ ᱫᱚ ᱠᱤᱱᱛᱩ ᱵᱚᱱ ᱵᱮᱵᱚᱦᱟᱨᱟ᱾ ᱚᱱᱠᱟ ᱦᱟᱥᱯᱟᱛᱟᱞ ᱨᱮ ᱟᱹᱰᱤ ᱜᱚᱴᱟᱝ ᱨᱩᱜᱤ ᱜᱮᱠᱚ ᱥᱮᱱ ᱟᱠᱟᱱᱟ ᱠᱚ, ᱟᱹᱭᱩᱵ ᱵᱮᱲᱟ ᱦᱟᱺᱰᱤ ᱠᱚ ᱧᱩ ᱵᱟᱲᱟ ᱠᱟᱛᱮᱫ ᱮ ᱪᱟᱞᱟᱣ ᱟᱠᱟᱱᱟᱭ, ᱪᱮᱫ ᱪᱤᱠᱟᱹᱭᱮᱱᱟ, ᱡᱟᱹᱯᱤᱫ ᱠᱷᱚᱱ ᱵᱟᱭ ᱵᱮᱨᱮᱫ ᱠᱟᱱᱟ᱾ ᱚᱱᱮ ᱡᱮ ᱧᱩ ᱠᱟᱜᱼᱟᱭ, ᱚᱱᱟ ᱨᱮᱱᱟᱜ ᱚᱱᱟ ᱵᱟᱹᱲᱤᱡ ᱚᱨᱥᱚᱝ ᱟᱨᱠᱤ᱾ ᱟᱵᱚ ᱡᱟᱦᱟᱸ ᱵᱚᱱ ᱵᱮᱵᱚᱦᱟᱨᱟ, ᱟᱵᱚ ᱥᱟᱱᱛᱟᱲ ᱥᱚᱢᱟᱡᱽ ᱨᱮ, ᱚᱱᱟ ᱠᱚ ᱵᱷᱤᱛᱨᱤ ᱫᱚ ᱡᱮᱢᱚᱱ ᱦᱟᱺᱰᱤ, ᱯᱟᱹᱣᱨᱟᱹ, ᱫᱚᱠᱛᱟ ᱥᱮ ᱠᱷᱚᱭᱱᱤ, ᱵᱤᱲᱤ, ᱥᱤᱜᱟᱨᱮᱴ, ᱜᱟᱸᱡᱟ᱾ ᱠᱤᱪᱷᱩ ᱠᱤᱪᱷᱩ ᱠᱷᱮᱛᱨᱮ ᱨᱮᱫᱚ ᱱᱮᱛᱟᱨ ᱫᱚ ᱡᱮᱦᱮᱛᱩ ᱥᱚᱦᱚᱨ ᱠᱮᱱᱫᱨᱤᱠᱚᱜ ᱠᱟᱱᱟ ᱠᱚ ᱟᱵᱚ ᱤᱭᱟᱹ ᱠᱚᱦᱚᱸ, ᱟᱵᱚᱨᱮᱱ ᱦᱚᱸ᱾ ᱟᱵᱚᱨᱮᱱ ᱦᱚᱲ ᱠᱚᱦᱚᱸ, ᱥᱮ ᱠᱷᱮᱛᱨᱮ ᱫᱚ ᱠᱤᱪᱷᱩ ᱠᱤᱪᱷᱩ ᱠᱷᱮᱛᱨᱮ ᱫᱚ ᱚᱱᱟ ᱦᱮᱨᱳᱭᱤᱱ, ᱠᱳᱠᱮᱱ, ᱦᱮᱸ, ᱯᱮᱛᱤᱰᱤᱱ, ᱱᱚᱣᱟ ᱠᱚᱦᱚᱸ ᱠᱤᱱᱛᱩ ᱧᱮᱞᱚᱜ ᱠᱟᱱᱟ᱾ ᱱᱚᱣᱟ ᱠᱚ ᱡᱮ ᱮᱠᱫᱚᱢ ᱵᱟᱹᱱᱩᱜ ᱠᱟᱱᱟ ᱱᱚᱝᱠᱟᱱ ᱠᱟᱛᱷᱟ ᱫᱚ ᱵᱟᱝ, ᱠᱤᱪᱷᱩ ᱠᱤᱪᱷᱩ ᱠᱷᱮᱛᱨᱮ ᱫᱚ ᱱᱚᱣᱟ ᱫᱚ ᱧᱮᱞᱚᱜ ᱠᱟᱱᱟ᱾ ᱟᱫᱚ ᱛᱟᱭᱚᱢ ᱵᱤᱫᱟᱹᱞ ᱨᱮᱫᱚ ᱱᱚᱣᱟ ᱦᱚᱸ ᱵᱟᱹᱲᱛᱤ ᱫᱟᱲᱮᱭᱟᱜᱼᱟ ᱡᱩᱫᱤ ᱱᱤᱛ ᱠᱷᱚᱱ ᱟᱵᱚ ᱱᱚᱣᱟ ᱢᱟᱱᱮ ᱛᱩᱱᱠᱷᱤ ᱛᱚᱞᱟᱥ ᱜᱤᱫᱽᱨᱟᱹ ᱠᱚᱣᱟᱜ ᱵᱟᱝ ᱵᱚᱱ ᱫᱚᱦᱚᱭ ᱠᱷᱟᱱ᱾ ᱵᱟᱝ ᱵᱚᱱ ᱫᱚᱦᱚᱭᱟ᱾ ᱟᱪᱪᱷᱟ ᱰᱟᱠᱛᱟᱨ ᱵᱟᱹᱵᱩ, ᱱᱚᱣᱟ ᱠᱚᱨᱮᱱᱟᱜ ᱫᱚ ᱪᱤᱠᱤᱛᱥᱟ ᱫᱚ ᱛᱟᱦᱚᱞᱮ? ᱢᱟᱱᱮ ᱯᱟᱨᱴᱤᱠᱩᱞᱟᱨ ᱢᱤᱫᱴᱟᱝ ᱨᱟᱱ ᱮᱢ ᱠᱟᱛᱮ ᱡᱮ ᱩᱱᱤᱧ ᱵᱮᱥᱮᱭᱟ ᱱᱚᱝᱠᱟᱱᱟᱜ ᱫᱚ ᱵᱟᱝᱟ᱾ ᱚᱱᱟ ᱫᱚ ᱵᱟᱹᱭ ᱵᱟᱹᱭ ᱛᱮ ᱩᱱᱤ ᱴᱷᱮᱱ ᱫᱚ ᱠᱚᱢ ᱦᱩᱭᱩᱜᱼᱟ, ᱛᱮ ᱡᱟᱛᱮ ᱩᱱᱤ ᱟᱞᱚᱭ ᱧᱩᱭ ᱢᱟ ᱥᱮ ᱡᱚᱢ ᱢᱟᱭ᱾ ᱚᱱᱟᱴᱟᱜ ᱜᱮ ᱢᱟᱨᱟᱝ ᱢᱟᱱᱮ ᱢᱮᱱ ᱪᱤᱠᱤᱛᱥᱟ ᱛᱟᱭ ᱫᱚ᱾ ᱨᱟᱱ ᱦᱚᱴᱟᱛ ᱢᱮᱱᱛᱮ ᱵᱚᱱᱫᱚ ᱠᱟᱛᱮ ᱵᱟᱹᱲᱤᱡ ᱚᱨᱥᱚᱝ ᱛᱮᱭᱟᱨᱚᱜ ᱠᱟᱱ ᱫᱚ, ᱚᱱᱟ ᱞᱟᱜᱟᱱ ᱫᱚ ᱠᱤᱱᱛᱩ ᱦᱟᱥᱯᱟᱛᱟᱞ ᱫᱚ ᱤᱫᱤ ᱛᱮᱜᱮ ᱦᱩᱭᱩᱜ ᱛᱟᱭᱟ᱾ ᱠᱟᱨᱚᱱ ᱩᱱ ᱥᱚᱢᱚᱭ ᱩᱱᱤ ᱥᱮᱞᱟᱭᱤᱱ ᱫᱚᱨᱠᱟᱨᱟᱭᱟ, ᱡᱟᱦᱟᱸ ᱨᱟᱱᱮ ᱡᱚᱢᱮᱫ ᱛᱟᱦᱮᱸᱫ ᱚᱱᱟ ᱦᱤᱥᱟᱹᱵ ᱛᱮ ᱨᱟᱱ ᱡᱩᱫᱤ ᱛᱟᱦᱮᱱᱟ, ᱚᱱᱟ ᱫᱚ ᱩᱱᱤ ᱯᱩᱥ ᱦᱩᱭᱩᱜᱼᱟ᱾ ᱡᱮᱦᱮᱛᱩ ᱵᱷᱤᱴᱟᱢᱤᱱ ᱠᱚᱦᱚᱸ ᱠᱚᱢ ᱠᱚᱜ ᱛᱟᱭᱟ ᱦᱚᱲᱢᱚ ᱨᱮ, ᱚᱱᱟ ᱡᱷᱚᱛᱚ ᱨᱚᱠᱚᱢ ᱚᱱᱟ ᱥᱤᱢᱴᱳᱢᱮᱴᱤᱠ ᱴᱨᱤᱴᱢᱮᱱᱴ ᱩᱱ ᱫᱚ ᱮᱢ ᱞᱟᱹᱠᱛᱤᱭᱟᱭ ᱠᱟᱱᱟ᱾ ᱰᱟᱠᱛᱟᱨ ᱵᱟᱹᱵᱩ, ᱢᱩᱪᱟᱹᱫ ᱨᱮ ᱚᱠᱟ ᱞᱮᱠᱟᱱᱟᱜ ᱠᱟᱹᱢᱤ ᱦᱚᱨᱟ ᱟᱵᱚ ᱥᱟᱶᱛᱟ ᱨᱮᱵᱚᱱ ᱦᱟᱛᱟᱣ ᱞᱮᱠᱷᱟᱱ ᱱᱩᱠᱩ ᱵᱷᱟᱜᱮ ᱰᱟᱦᱟᱨ ᱛᱮᱠᱚ ᱦᱮᱡ ᱫᱟᱲᱮᱭᱟᱜ ᱛᱟᱵᱚᱱᱟ? ᱡᱟᱦᱟᱸᱭ ᱠᱚᱵᱚᱱ ᱵᱩᱡᱷᱟᱹᱜ ᱠᱟᱱᱟ ᱠᱟᱹᱡ ᱠᱟᱹᱡ, ᱩᱱᱠᱩ ᱜᱮ ᱡᱩᱫᱤ ᱟᱵᱚ ᱱᱚᱣᱟ ᱩᱫᱽᱫᱳᱜᱽ ᱦᱟᱛᱟᱣ ᱠᱟᱛᱮ ᱠᱟᱹᱡ ᱵᱚᱱ ᱛᱩᱱᱠᱷᱤ ᱛᱚᱞᱟᱥ ᱵᱚᱱ ᱦᱟᱛᱟᱣ ᱠᱚᱣᱟ, ᱠᱞᱟᱵᱽ ᱨᱮ ᱠᱚᱲᱟ ᱠᱚ ᱢᱮᱱᱟᱜ ᱠᱚᱣᱟ, ᱦᱚᱭᱛᱳ ᱠᱞᱟᱵᱽ ᱥᱩᱨ ᱨᱮᱜᱮ ᱢᱤᱫᱴᱟᱝ ᱜᱤᱫᱽᱨᱟᱹ ᱯᱩᱸᱜᱤ ᱧᱩᱧᱩ ᱠᱟᱱᱟᱭ ᱥᱮ ᱩᱠᱩ ᱩᱠᱩᱛᱮ ᱧᱩᱭᱮᱫᱼᱟ ᱦᱚᱭᱛᱳ ᱩᱱᱤ ᱫᱚ, ᱠᱤᱱᱛᱩ ᱩᱱᱤ ᱡᱮᱵᱚᱱ ᱧᱮᱞ ᱧᱟᱢ ᱞᱮᱠᱷᱟᱱ ᱩᱱᱤ ᱵᱚᱱ ᱢᱟᱱᱟᱭᱮᱭᱟ ᱵᱚᱱ᱾ ᱚᱲᱟᱜ ᱨᱮ ᱟᱭᱳ ᱵᱟᱵᱟ ᱡᱟᱦᱟᱸᱭ ᱠᱚ ᱢᱮᱱᱟᱜ ᱠᱚᱣᱟ ᱠᱤ ᱥᱤᱱᱤᱭᱟᱨ ᱠᱚ ᱢᱮᱱᱟᱜ ᱠᱚᱣᱟ, ᱩᱱᱠᱩ ᱦᱚᱸ ᱩᱱᱤ ᱜᱤᱫᱽᱨᱟᱹ ᱛᱩᱱᱠᱷᱤ ᱛᱚᱞᱟᱥ ᱨᱮ ᱫᱚᱦᱚ ᱦᱩᱭᱩᱜᱼᱟ᱾ ᱢᱟᱱᱮ ᱱᱚᱣᱟ ᱨᱮᱱᱟᱜ ᱜᱩᱨᱩ ᱫᱟᱭᱤᱛᱛᱚ ᱠᱤᱱᱛᱩ ᱟᱵᱚ ᱥᱤᱱᱤᱭᱟᱨ ᱠᱚᱣᱟᱜ ᱜᱮ, ᱥᱤᱱᱤᱭᱟᱨ ᱠᱚᱣᱟᱜ ᱜᱮ᱾ ᱵᱟᱲᱟᱭ ᱵᱟᱲᱟᱭ ᱛᱩᱞᱩᱡ ᱜᱮ ᱟᱵᱚ ᱫᱚ ᱢᱤᱫᱴᱟᱝ ᱵᱟᱹᱲᱤᱡ ᱰᱟᱦᱟᱨ ᱥᱮᱫ ᱵᱚᱱ ᱤᱫᱤᱭᱮᱫ ᱠᱚᱣᱟ, ᱢᱟᱱᱮ ᱜᱩᱡᱩᱜ ᱦᱚᱨ ᱰᱟᱦᱟᱨ ᱛᱮᱜᱮ ᱟᱨᱠᱤ᱾ ᱰᱟᱠᱛᱟᱨ ᱵᱟᱹᱵᱩ, ᱛᱮᱦᱮᱧᱟᱜ ᱱᱚᱣᱟ ᱜᱟᱞᱢᱟᱨᱟᱣ ᱟᱸᱡᱚᱢ ᱠᱟᱛᱮ ᱟᱵᱚ ᱥᱟᱶᱛᱟ ᱨᱮᱱ ᱦᱚᱲ ᱠᱚ ᱟᱹᱰᱤ ᱛᱮᱫ ᱜᱮ ᱱᱚᱣᱟ ᱠᱷᱚᱱ ᱥᱟᱦᱟ ᱨᱮᱠᱚ ᱦᱤᱡᱩᱜᱼᱟ᱾ ᱱᱚᱣᱟ ᱟᱸᱥ ᱫᱚᱦᱚ ᱠᱟᱛᱮ ᱜᱮ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱮᱫᱟ᱾ ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱥᱟᱨᱦᱟᱣ ᱥᱟᱶᱛᱮ ᱡᱚᱦᱟᱨ᱾ ᱡᱚᱦᱟᱨ ᱜᱮ᱾ ᱨᱟᱱ ᱨᱮᱭᱟᱜ ᱵᱟᱹᱲᱤᱡ ᱦᱮᱣᱟ ᱛᱟᱞᱟᱛᱮ ᱡᱤᱣᱤ ᱦᱚᱸ ᱱᱟᱥᱟᱣ ᱫᱟᱲᱮᱭᱟᱜᱼᱟ᱾ ᱱᱚᱣᱟ ᱥᱟᱛᱟᱢ ᱵᱟᱵᱚᱛ ᱰᱟᱠᱛᱟᱨ ᱯᱩᱨᱱᱚ ᱪᱚᱱᱫᱨᱚ ᱦᱟᱸᱥᱫᱟ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱨᱟᱵᱚᱱ ᱵᱟᱥᱠᱮ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ 12:30 ᱠᱷᱚᱱ 1 ᱵᱟᱡᱟᱜ ᱦᱟᱹᱵᱤᱡ ᱢᱳᱭᱛᱨᱤ ᱪᱮᱱᱮᱞ ᱨᱮ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱥᱩᱵᱳᱫᱷ ᱪᱚᱱᱫᱨᱚ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱤᱛᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱦᱚᱲ ᱦᱚᱯᱚᱱ ᱡᱩᱣᱟᱹᱱ ᱠᱚ ᱛᱟᱞᱟᱨᱮ ᱩᱯᱨᱩᱢ ᱨᱮᱭᱟᱜ ᱟᱱᱟᱴ᱾ ᱱᱚᱣᱟ ᱥᱟᱛᱟᱢ ᱵᱟᱵᱚᱛ ᱛᱮ ᱵᱤᱠᱟᱥ ᱪᱚᱱᱫᱨᱚ ᱢᱩᱨᱢᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱯᱚᱨᱤᱢᱚᱞ ᱦᱮᱢᱵᱽᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱵᱟᱦᱟ ᱢᱟᱹᱭ ᱠᱳᱥᱚᱞᱞᱟ ᱦᱟᱸᱥᱫᱟ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱵᱟᱦᱟ ᱢᱟᱹᱭ ᱠᱳᱥᱚᱞᱞᱟ ᱦᱟᱸᱥᱫᱟ᱾ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱠᱮᱫᱟ ᱠᱚ ᱵᱟᱦᱟ ᱢᱟᱹᱭ ᱠᱳᱥᱚᱞᱞᱟ ᱦᱟᱸᱥᱫᱟ ᱟᱨ ᱥᱟᱶᱛᱮᱱ ᱠᱚ᱾ ᱥᱮᱨᱮᱧ ᱨᱮᱫᱚᱭ ᱛᱟᱦᱮᱸ ᱞᱮᱱᱟ ᱵᱟᱦᱟ ᱢᱟᱹᱭ ᱠᱳᱥᱚᱞᱞᱟ ᱦᱟᱸᱥᱫᱟ᱾ ᱱᱚᱣᱟ ᱯᱚᱨᱚᱵᱽ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾